ᱟᱫᱚ ᱥᱟᱠᱨᱟᱛ ᱢᱮᱱ ᱞᱮᱠᱷᱟᱱ ᱫᱚ ᱵᱷᱟᱜᱽᱭᱚ ᱡᱳᱛᱤ ᱠᱮᱞᱮᱱᱰᱟᱨ ᱨᱮᱫᱚ ᱱᱟᱦᱟᱜ 14 ᱛᱟᱹᱨᱤᱠᱷ ᱱᱟᱦᱟᱜ ᱢᱚᱠᱚᱨ ᱥᱚᱝᱠᱨᱟᱱᱛᱤ ᱚᱞ ᱟᱠᱟᱫᱼᱟᱭ᱾ ᱮᱱᱠᱷᱟᱱ ᱫᱚ 14 ᱛᱟᱹᱨᱤᱠᱷ ᱢᱚᱠᱚᱨ ᱥᱚᱝᱠᱨᱟᱱᱛᱤ ᱠᱷᱟᱱ ᱫᱚ ᱱᱟᱦᱟᱜ 13 ᱛᱟᱹᱨᱤᱠᱷ ᱵᱟᱹᱣᱰᱤ ᱫᱚ᱾ ᱟᱨ ᱚᱠᱚᱭ ᱚᱠᱟ ᱥᱮᱫ ᱱᱟᱦᱟᱜ ᱚᱠᱟ ᱛᱟᱹᱨᱤᱠᱷ ᱠᱚ ᱱᱟᱦᱟᱜ ᱵᱚ ᱯᱟᱨᱟᱵᱚᱜ ᱠᱟᱱᱟ, ᱱᱤᱦᱟᱹᱛᱤ ᱠᱚᱢᱮᱱᱴ ᱢᱟᱫᱽᱫᱷᱚᱢ ᱛᱮᱯᱮ ᱞᱟᱹᱭᱟ᱾ ᱥᱟᱱᱟᱢ ᱠᱚ ᱥᱟᱹᱜᱩᱱ ᱫᱟᱨᱟᱢ, ᱤᱧ ᱜᱮ ᱜᱩᱱᱟᱨᱟᱢ᱾ ᱱᱚᱜᱼᱚ ᱱᱚᱝᱠᱟ ᱱᱟᱦᱟᱜ ᱥᱟᱠᱨᱟᱛ ᱠᱚᱦᱚᱸ ᱵᱟᱹᱭ ᱵᱟᱹᱭ ᱛᱮ ᱥᱮᱴᱮᱨ ᱦᱩᱭᱩᱜ ᱠᱟᱱᱟ᱾ ᱟᱫᱚ ᱱᱚᱜᱼᱚ ᱱᱚᱝᱠᱟ ᱱᱚᱣᱟ ᱡᱟᱦᱟᱸ ᱱᱟᱦᱟᱜ ᱵᱚᱱ ᱧᱮᱞᱮᱫᱼᱟ, ᱱᱚᱣᱟ ᱫᱚ ᱤᱧ ᱵᱟᱵᱟ ᱦᱟᱜ ᱞᱩᱜᱽᱲᱤ᱾ ᱟᱨ ᱦᱚᱞᱟ ᱨᱮᱜᱮ ᱱᱟᱦᱟᱜ ᱟᱞᱮᱭᱟᱜ ᱞᱩᱜᱽᱲᱤ ᱠᱚᱫᱚ ᱯᱩᱨᱟᱹ ᱥᱟᱯᱷᱟ ᱟᱹᱜᱩ ᱠᱟᱜᱼᱟ᱾ ᱟᱨ ᱚᱲᱟᱜ ᱠᱚᱦᱚᱸ ᱯᱩᱨᱟᱹ ᱱᱟᱦᱟᱜ ᱮ ᱡᱮᱨᱮᱲ ᱠᱟᱜᱼᱟ, ᱜᱚᱴᱟ ᱢᱮᱞᱟ ᱠᱚ ᱵᱷᱤᱛᱟᱹᱨ ᱚᱲᱟᱜ ᱠᱚ ᱱᱟᱦᱟᱜ ᱮ ᱡᱮᱨᱮᱲ ᱠᱟᱜᱼᱟ᱾ ᱟᱨ ᱥᱟᱠᱨᱟᱛ ᱨᱮᱢᱟ ᱠᱚ ᱞᱟᱹᱭ ᱧᱚᱜᱟ ᱡᱟᱦᱟᱱᱟᱜ ᱜᱮ ᱱᱟᱥᱮ ᱱᱟᱥᱮᱱᱟᱜ ᱨᱮᱦᱚᱸ ᱠᱚ ᱱᱟᱣᱟ ᱧᱚᱜᱟ᱾ ᱟᱫᱚ ᱚᱱᱠᱟ ᱜᱮ ᱱᱟᱦᱟᱜ ᱡᱮᱨᱮᱲ ᱠᱚᱫᱚ ᱱᱟᱦᱟᱜ ᱜᱚᱴᱟ ᱵᱷᱤᱛᱟᱹᱨ ᱚᱲᱟᱜ, ᱢᱮᱞᱟ ᱚᱲᱟᱜ ᱱᱟᱦᱟᱜ ᱜᱚᱴᱟ ᱡᱮᱨᱮᱲ ᱚᱰᱚᱠ ᱠᱟᱜᱼᱟ᱾ ᱟᱨ ᱱᱟᱦᱟᱜ ᱠᱷᱟᱹᱞᱤ ᱵᱟᱹᱠᱤ ᱯᱚᱛᱟᱣ ᱜᱮ ᱱᱟᱦᱟᱜ ᱢᱮᱱᱟᱜᱼᱟ᱾ ᱱᱚᱣᱟ ᱫᱚ ᱡᱚᱛᱚ ᱵᱟᱵᱟ ᱦᱟᱜ ᱞᱩᱜᱽᱲᱤ? ᱦᱳᱭ᱾ ᱦᱮᱸ? ᱦᱮᱸ, ᱦᱮᱸ᱾ ᱟᱨ ᱟᱵᱚᱣᱟᱜ ᱫᱚ? ᱟᱵᱚᱣᱟᱜ ᱫᱚ ᱦᱚᱞᱟᱢ ᱥᱟᱯᱷᱟ ᱟᱹᱜᱩ ᱠᱟᱜᱼᱟ? ᱦᱮᱸ᱾ ᱟᱨ ᱚᱱᱟ ᱯᱤᱸᱰᱟᱹ ᱠᱚᱫᱚ ᱪᱮᱫ ᱞᱮᱠᱟᱢ ᱡᱮᱨᱮᱲ ᱵᱟᱲᱟ ᱠᱮᱜᱼᱟ? ᱱᱚᱣᱟ ᱦᱩᱱᱟᱹᱝ ᱱᱟᱥᱮᱱᱟᱜ ᱚᱸᱰᱮ ᱵᱚ ᱯᱮᱨᱮᱡ ᱧᱚᱜ ᱠᱮᱭᱟ ᱦᱩᱱᱟᱹᱝ᱾ ᱟᱨ ᱜᱚᱴᱟᱢ ᱡᱮᱨᱮᱲ ᱠᱟᱜᱼᱟ ᱚᱱᱛᱮ ᱦᱚᱸ? ᱡᱮᱨᱮᱲ ᱠᱟᱜᱼᱟᱹᱧ᱾ ᱟᱨ ᱤᱭᱟᱹ, ᱟᱨ ᱵᱷᱤᱛᱟᱹᱨ ᱚᱲᱟᱜ ᱠᱚ ᱜᱚᱴᱟᱢ ᱡᱮᱨᱮᱲ ᱠᱟᱜᱼᱟ? ᱦᱳᱭ᱾ ᱦᱮᱸ, ᱦᱮᱸ᱾ ᱢᱮᱱᱟᱜ ᱚᱠᱟᱨᱮ? ᱪᱚᱜ ᱢᱮ᱾ ᱟᱹᱰᱤ ᱠᱚᱲᱟ ᱯᱮ ᱫᱚᱣᱟᱞ ᱟᱠᱟᱫᱼᱟ? ᱱᱚᱣᱟ? ᱚᱠᱚᱭ ᱵᱮᱱᱟᱣ ᱟᱠᱟᱫ? ᱤᱧ ᱜᱮ᱾ ᱦᱮᱸ, ᱟᱢ ᱦᱚᱸ ᱵᱩᱫᱽᱫᱷᱤ ᱵᱟᱞᱟ ᱧᱚᱜ ᱜᱮᱭᱟᱢ ᱛᱚᱵᱮ᱾ ᱟᱨ ᱚᱠᱚᱭ ᱠᱚᱢ ᱤᱫᱤ ᱛᱚᱨᱟᱭᱮᱫ ᱠᱚᱣᱟ ᱟᱢ ᱠᱚ? ᱱᱩᱠᱩ ᱡᱚᱛᱚ ᱜᱮ ᱪᱟᱞᱟᱜ ᱥᱟᱱᱟᱭᱮᱫ ᱠᱚ᱾ ᱦᱮᱸ, ᱦᱮᱸ᱾ ᱦᱚᱸ, ᱛᱚᱵᱮ ᱪᱟᱞᱟᱜ ᱯᱮ, ᱩᱢ ᱦᱤᱡᱩᱜ ᱯᱮ᱾ ᱟᱨ ᱱᱚᱜᱼᱚ ᱱᱚᱝᱠᱟ ᱱᱟᱦᱟᱜ, ᱱᱚᱜᱼᱚᱭ ᱱᱟᱦᱟᱜ ᱠᱚ ᱨᱮᱰᱤ ᱠᱟᱱ ᱱᱟᱦᱟᱜ ᱜᱟᱰᱟ ᱩᱢᱩᱜ᱾ ᱟᱨ ᱥᱤᱛᱩᱝ ᱫᱤᱱ ᱱᱟᱦᱟᱜ ᱱᱤᱛᱚᱜ ᱵᱟᱹᱭ ᱵᱟᱹᱭ ᱛᱮᱜᱮ ᱥᱮᱴᱮᱨᱚᱜ ᱠᱟᱱᱟ᱾ ᱟᱞᱮ ᱥᱮᱫ ᱫᱚ ᱱᱟᱦᱟᱜ ᱱᱚᱣᱟ ᱡᱟᱭᱜᱟ, ᱠᱮᱵᱚᱞ ᱟᱞᱮ ᱡᱟᱦᱟᱸ ᱱᱟᱦᱟᱜ ᱞᱮ ᱚᱲᱟᱜ ᱠᱟᱱᱟ, ᱱᱚᱰᱮ ᱠᱷᱚᱱᱟᱜ ᱛᱤᱱᱟᱹᱜ ᱜᱟᱱ ᱚᱲᱟᱜ ᱪᱚ ᱱᱟᱥᱮᱱᱟᱜ ᱞᱮ ᱚᱥᱩᱵᱤᱫᱷᱟ ᱧᱚᱜᱚᱜᱼᱟ ᱩᱢᱩᱜ ᱠᱚᱨᱮ ᱫᱚ᱾ ᱟᱨ ᱵᱟᱫ ᱵᱟᱹᱠᱤ ᱫᱚ ᱱᱟᱦᱟᱜ ᱚᱱᱠᱟ ᱫᱚ ᱚᱱᱠᱟ ᱵᱟᱠᱚ ᱚᱥᱩᱵᱤᱫᱷᱟᱜᱼᱟ᱾ ᱛᱚ ᱜᱟᱰᱟ ᱥᱩᱨ ᱠᱚᱨᱮ ᱦᱚᱸ ᱚᱱᱠᱟ ᱚᱲᱟᱜ ᱠᱚᱫᱚ ᱢᱮᱱᱟᱜ ᱜᱮᱭᱟ᱾ ᱛᱮᱦᱮᱧ ᱢᱟ ᱟᱹᱰᱤ ᱥᱮᱛᱟᱜ ᱠᱷᱚᱱᱟᱜ ᱜᱮ ᱟᱹᱰᱤ ᱠᱚᱲᱟ ᱡᱩᱞᱩ ᱡᱩᱞᱩ ᱵᱮᱸᱜᱮᱫᱚᱜ ᱠᱟᱱᱟ, ᱯᱩᱨᱟᱹ ᱟᱹᱰᱤ ᱠᱚᱰᱟᱭ ᱥᱤᱛᱩᱝ ᱟᱠᱟᱫᱼᱟ᱾ ᱚᱱᱠᱟ ᱵᱟᱹᱭ ᱵᱟᱹᱭ ᱛᱮ ᱱᱟᱦᱟᱜ ᱥᱟᱠᱨᱟᱛ ᱦᱚᱸ ᱥᱮᱴᱮᱨᱚᱜ ᱠᱟᱱᱟ ᱱᱟᱦᱟᱜ᱾ ᱟᱫᱚ ᱚᱱᱟ ᱤᱫᱤ ᱠᱟᱛᱮ ᱜᱮ ᱱᱟᱦᱟᱜ ᱥᱟᱯᱷᱟ ᱥᱩᱛᱟᱹᱨ ᱦᱚᱸ ᱡᱚᱛᱚᱣᱟᱜ ᱜᱮ ᱞᱟᱹᱠᱛᱤᱜ ᱠᱟᱱᱟ, ᱟᱨ ᱥᱟᱯᱷᱟ ᱥᱩᱛᱟᱹᱨ ᱦᱚᱸ ᱱᱤᱦᱟᱹᱛᱤ ᱜᱮ ᱫᱚᱨᱠᱟᱨ ᱜᱮ᱾ ᱟᱫᱚ ᱥᱟᱠᱨᱟᱛ ᱢᱮᱱ ᱞᱮᱠᱷᱟᱱ ᱫᱚ ᱵᱷᱟᱜᱽᱭᱚ ᱡᱳᱛᱤ ᱠᱮᱞᱮᱱᱰᱟᱨ ᱨᱮᱫᱚ ᱱᱟᱦᱟᱜ 14 ᱛᱟᱹᱨᱤᱠᱷ ᱱᱟᱦᱟᱜ ᱢᱚᱠᱚᱨ ᱥᱚᱝᱠᱨᱟᱱᱛᱤ ᱚᱞ ᱟᱠᱟᱫᱼᱟᱭ᱾ ᱮᱱᱠᱷᱟᱱ ᱫᱚ 14 ᱛᱟᱹᱨᱤᱠᱷ ᱢᱚᱠᱚᱨ ᱥᱚᱝᱠᱨᱟᱱᱛᱤ ᱠᱷᱟᱱ ᱫᱚ ᱱᱟᱦᱟᱜ 13 ᱛᱟᱹᱨᱤᱠᱷ ᱵᱟᱹᱣᱰᱤ ᱫᱚ᱾ ᱟᱨ ᱚᱠᱚᱭ ᱚᱠᱟ ᱥᱮᱫ ᱱᱟᱦᱟᱜ ᱚᱠᱟ ᱛᱟᱹᱨᱤᱠᱷ ᱠᱚ ᱱᱟᱦᱟᱜ ᱵᱚ ᱯᱟᱨᱟᱵᱚᱜ ᱠᱟᱱᱟ, ᱱᱤᱦᱟᱹᱛᱤ ᱠᱚᱢᱮᱱᱴ ᱢᱟᱫᱽᱫᱷᱚᱢ ᱛᱮᱯᱮ ᱞᱟᱹᱭᱟ᱾ ᱟᱫᱚ ᱱᱚᱜᱼᱚ ᱱᱚᱝᱠᱟ ᱱᱟᱦᱟᱜ ᱡᱟᱦᱟᱸ ᱛᱤᱱᱟᱹᱜ ᱠᱟᱛᱷᱟ ᱠᱚ ᱱᱟᱦᱟᱜ ᱟᱯᱰᱮᱴ ᱱᱟᱦᱟᱜ ᱤᱧ ᱮᱢ ᱠᱮᱜᱼᱟ, ᱵᱟᱠᱷᱟᱱ ᱡᱟᱦᱟᱸ ᱛᱤᱱᱟᱹᱜ ᱠᱟᱛᱷᱟ ᱱᱟᱦᱟᱜ ᱤᱧ ᱞᱟᱹᱭᱮᱜᱼᱟ ᱛᱟᱵᱚ, ᱟᱨ ᱱᱚᱣᱟ ᱠᱚ ᱱᱟᱦᱟᱜ ᱯᱮ ᱧᱟᱢ ᱠᱷᱟᱱ ᱫᱚ ᱱᱤᱦᱟᱹᱛᱤ ᱱᱟᱦᱟᱜ ᱯᱮ ᱞᱟᱹᱭ ᱨᱩᱣᱟᱹᱲᱟ ᱡᱮ ᱵᱟᱝᱟ ᱟᱞᱮ ᱫᱚ 15, 16 ᱵᱟᱠᱷᱟᱱ ᱫᱚ ᱛᱤᱱᱟᱹᱜ ᱛᱟᱹᱨᱤᱠᱷ ᱪᱚ ᱱᱟᱦᱟᱜ ᱵᱟᱵᱚ ᱯᱟᱨᱟᱵᱚᱜᱼᱟ, ᱮᱱᱠᱷᱟᱱ ᱚᱱᱟ ᱦᱤᱥᱟᱹᱵ ᱯᱮ ᱞᱟᱹᱭ ᱨᱩᱣᱟᱹᱲᱟ ᱛᱟᱵᱚ᱾ ᱟᱨ ᱱᱚᱛᱮ ᱱᱟᱦᱟᱜ ᱟᱞᱮ ᱛᱤᱥᱚᱜ ᱱᱟᱦᱟᱜ ᱞᱮ ᱯᱟᱨᱟᱵᱚᱜ ᱠᱟᱱᱟ, ᱚᱱᱟ ᱫᱚ ᱱᱟᱦᱟᱜ ᱚᱱᱟ ᱰᱮᱴ ᱥᱮᱴᱮᱨ ᱞᱮᱱ ᱱᱟᱝ ᱩᱛᱟᱹᱨ ᱱᱟᱦᱟᱜ ᱴᱷᱟᱹᱣᱠᱟᱹ ᱵᱟᱲᱟᱭᱚᱜᱼᱟ᱾ ᱛᱚ ᱠᱮᱞᱮᱱᱰᱟᱨ ᱦᱤᱥᱟᱹᱵ ᱢᱮᱱ ᱞᱮᱠᱷᱟᱱ ᱫᱚ ᱱᱟᱦᱟᱜ ᱡᱟᱣ ᱦᱚᱸ ᱠᱮᱞᱮᱱᱰᱟᱨ ᱦᱤᱥᱟᱹᱵ ᱜᱮ ᱱᱟᱦᱟᱜ ᱯᱟᱨᱟᱵᱽ ᱦᱩᱭ ᱠᱟᱱᱟ᱾ ᱟᱨ ᱱᱮᱥᱚᱜ ᱚᱠᱟ ᱞᱮᱠᱟ ᱱᱟᱦᱟᱜ ᱞᱮ ᱯᱟᱨᱟᱵᱚᱜ ᱠᱟᱱᱟ, ᱚᱱᱟ ᱫᱚ ᱱᱟᱦᱟᱜ ᱵᱟᱝ ᱞᱟᱹᱭᱚᱜ ᱠᱟᱱᱟ᱾ ᱚᱠᱟ ᱦᱤᱞᱳᱜ ᱱᱟᱦᱟᱜ ᱞᱮ ᱯᱟᱨᱟᱵᱚᱜᱼᱟ, ᱤᱱᱟᱹ ᱦᱤᱞᱳᱜ ᱩᱛᱟᱹᱨ ᱵᱟᱲᱟᱭᱚᱜᱼᱟ᱾ ᱛᱚ ᱠᱮᱞᱮᱱᱰᱟᱨ ᱨᱮᱫᱚ ᱱᱟᱦᱟᱜ ᱡᱟᱦᱟᱸ ᱠᱤ ᱵᱷᱟᱜᱽᱭᱚ ᱡᱳᱛᱤ ᱠᱮᱞᱮᱱᱰᱟᱨ ᱱᱟᱦᱟᱜ ᱤᱧ ᱢᱮᱱᱮᱫᱼᱟ, ᱚᱱᱟ ᱨᱮᱫᱚ 14 ᱛᱟᱹᱨᱤᱠᱷ ᱢᱚᱠᱚᱨ ᱥᱚᱝᱠᱨᱟᱱᱛᱤ ᱢᱮᱱᱛᱮ ᱚᱞ ᱟᱠᱟᱱᱟ᱾ ᱟᱨ ᱡᱟᱣ ᱥᱮᱨᱢᱟ ᱠᱚᱦᱚᱸ ᱢᱚᱠᱚᱨ ᱥᱚᱝᱠᱨᱟᱱᱛᱤ ᱚᱠᱟ ᱛᱟᱹᱨᱤᱠᱷ ᱨᱮ ᱚᱞ ᱠᱚᱜᱼᱟ, ᱚᱱᱟ ᱛᱟᱹᱨᱤᱠᱷ ᱨᱮᱜᱮ ᱞᱮ ᱯᱟᱨᱟᱵᱽ ᱵᱟᱲᱟᱜᱼᱟ ᱛᱟᱦᱮᱱ᱾ ᱟᱨ ᱴᱷᱤᱠ ᱜᱮᱭᱟ, ᱛᱚᱵᱮ ᱱᱚᱜᱼᱚ ᱱᱚᱝᱠᱟ ᱱᱚᱣᱟ ᱚᱲᱟᱜ ᱨᱮᱭᱟᱜ ᱠᱟᱛᱷᱟ ᱢᱟ, ᱟᱨ ᱵᱟᱫ ᱵᱟᱹᱠᱤ ᱠᱟᱛᱷᱟ ᱠᱚ ᱱᱟᱦᱟᱜ ᱚᱠᱟ ᱥᱮᱫ ᱱᱟᱦᱟᱜ ᱪᱮᱫ ᱞᱮᱠᱟ ᱱᱟᱦᱟᱜ ᱤᱧ ᱧᱮᱞᱟ ᱟᱨ ᱪᱮᱫ ᱠᱚ ᱱᱟᱦᱟᱜ ᱤᱧ ᱵᱟᱰᱟᱭ ᱦᱚᱪᱚ ᱵᱚᱱᱟ ᱱᱟᱦᱟᱜ ᱱᱟᱣᱟ ᱞᱮᱠᱟᱱᱟᱜ ᱡᱤᱱᱤᱥ, ᱮᱱᱠᱷᱟᱱ ᱚᱱᱛᱮᱱᱟᱜ ᱱᱟᱦᱟᱜ ᱤᱧ ᱨᱟᱠᱟᱵ ᱠᱟᱛᱮᱧ ᱮᱢᱟ ᱵᱚᱱᱟ ᱛᱟᱵᱚ᱾ ᱱᱚᱜᱼᱚ ᱱᱚᱝᱠᱟ ᱱᱟᱦᱟᱜ ᱵᱮᱲᱟ ᱦᱚᱸᱭ ᱦᱟᱹᱥᱩᱨ ᱪᱟᱵᱟᱭᱮᱱ ᱜᱮᱭᱟ ᱛᱟᱵᱚ, ᱧᱮᱞᱮ ᱠᱟᱱ ᱜᱮᱭᱟ ᱱᱟᱦᱟᱜ ᱵᱚ ᱡᱚᱛᱚ ᱦᱚᱲ ᱜᱮ᱾ ᱟᱨ ᱱᱩᱭ ᱱᱟᱦᱟᱜ ᱡᱟᱦᱟᱸ ᱯᱟᱹᱪᱷᱞᱟᱹ ᱨᱮ ᱱᱟᱦᱟᱜ ᱵᱟᱵᱚ ᱧᱮᱞᱮ ᱠᱟᱱᱟ, ᱱᱩᱭ ᱠᱚᱲᱟ, ᱦᱳᱭ᱾ ᱱᱩᱭ ᱠᱚᱲᱟ ᱫᱚ ᱱᱟᱦᱟᱜ ᱥᱟᱭᱠᱮᱞᱤᱧ ᱴᱷᱮᱞᱟᱣ ᱦᱚᱪᱚ ᱟᱠᱟᱫᱮᱭᱟ᱾ ᱟᱨ ᱧᱮᱞᱮᱫ ᱜᱮᱭᱟ ᱱᱟᱦᱟᱜ ᱵᱚ ᱵᱮᱜᱽ ᱠᱚ ᱱᱟᱦᱟᱜ ᱟᱠᱟ ᱟᱠᱟᱱᱟ᱾ ᱦᱳᱭ, ᱟᱨ ᱱᱩᱜᱼᱩ ᱱᱩᱠᱩ ᱡᱟᱦᱟᱸ ᱠᱤ ᱱᱚᱜᱼᱚᱭ ᱠᱚ ᱢᱟᱲᱟᱝ ᱥᱮᱫ ᱛᱮᱠᱚ ᱛᱟᱲᱟᱢ ᱟᱠᱟᱜᱼᱟ, ᱱᱩᱠᱩ ᱠᱚᱫᱚ ᱱᱟᱦᱟᱜ ᱱᱩᱠᱩ ᱠᱚ ᱥᱟᱞᱟᱜ ᱤᱧ ᱡᱚᱴᱟᱣ ᱟᱠᱟᱱᱟ᱾ ᱟᱨ ᱱᱚᱣᱟ ᱠᱚ ᱜᱚᱜ ᱟᱠᱟᱫ ᱱᱟᱦᱟᱜ ᱠᱚ ᱵᱮᱜᱽ ᱠᱚ, ᱱᱚᱣᱟ ᱠᱚ ᱧᱮᱞ ᱠᱟᱛᱮ ᱱᱟᱦᱟᱜ ᱯᱟᱞᱮᱱ ᱵᱚ ᱵᱟᱲᱟᱭ ᱫᱟᱲᱮᱭᱟᱜ ᱠᱟᱱ ᱜᱮᱭᱟ᱾ ᱱᱟᱞᱦᱟᱧ ᱪᱟᱞᱟᱣ ᱞᱮᱱᱟ ᱛᱟᱵᱚ, ᱪᱮᱫᱟᱜ ᱪᱮ ᱥᱟᱠᱨᱟᱛ ᱠᱚ ᱥᱮᱴᱮᱨᱚᱜ ᱠᱟᱱᱟ, ᱡᱤᱞ ᱡᱟᱝ ᱠᱚᱦᱚᱸ ᱱᱟᱦᱟᱜ ᱟᱹᱰᱤ ᱡᱳᱨ ᱜᱮ ᱫᱚᱨᱠᱟᱨᱚᱜᱼᱟ᱾ ᱟᱫᱚ ᱛᱮᱦᱮᱧ ᱡᱟᱦᱟᱸ ᱛᱤᱱᱟᱹᱜ ᱵᱷᱤᱰᱤᱭᱳ ᱠᱷᱚᱱᱟᱜ ᱥᱩᱴ ᱮᱱᱟ, ᱱᱚᱣᱟ ᱠᱚ ᱧᱮᱞ ᱵᱟᱲᱟ ᱠᱟᱛᱮ ᱚᱠᱚᱭ ᱚᱠᱟ ᱞᱮᱠᱟ ᱱᱟᱦᱟᱜ ᱵᱚ ᱵᱩᱡᱷᱟᱹᱣ ᱠᱮᱜᱼᱟ, ᱡᱚᱛᱚ ᱦᱚᱲ ᱛᱮᱜᱮ ᱱᱟᱦᱟᱜ ᱵᱚ ᱥᱟᱞᱟ ᱜᱚᱴᱟᱭᱟ᱾ ᱚᱠᱟ ᱠᱚᱨᱮ ᱡᱩᱫᱤ ᱢᱮᱱ ᱢᱮᱱᱛᱮ ᱱᱟᱦᱟᱜ ᱤᱧ ᱵᱷᱩᱞ ᱟᱠᱟᱜᱼᱟ, ᱮᱱᱠᱷᱟᱱ ᱚᱱᱟ ᱫᱚ ᱱᱟᱦᱟᱜ ᱞᱟᱹᱭᱟᱹᱧ ᱯᱮ ᱱᱟᱦᱟᱜ ᱠᱚᱢᱮᱱᱴ ᱢᱟᱫᱽᱫᱷᱚᱢ ᱛᱮ, ᱱᱚᱣᱟ ᱠᱚᱫᱚ ᱵᱟᱞᱮ ᱠᱩᱥᱤᱭᱟᱜ ᱛᱟᱢᱟ᱾ ᱟᱨ ᱪᱮᱱᱮᱞ ᱨᱮ ᱱᱟᱦᱟᱜ ᱡᱩᱫᱤ ᱱᱟᱦᱟᱜ ᱵᱚᱱ ᱱᱟᱣᱟ ᱜᱮᱭᱟ, ᱮᱱᱠᱷᱟᱱ ᱵᱚ ᱥᱟᱵᱥᱠᱨᱟᱭᱤᱵᱽ ᱧᱚᱜ ᱠᱟᱜᱼᱟ᱾ ᱛᱮᱦᱮᱧᱟᱜ ᱵᱷᱤᱰᱤᱭᱳ ᱫᱚ ᱱᱚᱰᱮ ᱜᱤᱧ ᱢᱩᱪᱟᱹᱫᱮᱜᱼᱟ᱾ ᱧᱟᱯᱟᱢ ᱟᱵᱚᱱ ᱱᱟᱦᱟᱜ ᱫᱚᱥᱟᱨ ᱵᱷᱤᱰᱤᱭᱳ ᱨᱮ᱾ ᱢᱟ ᱛᱚᱵᱮ, ᱡᱚᱦᱟᱨ ᱜᱮ᱾